पश्चिम बंगाल के गोपीबल्लभपुर कायासोल गांव में गांव की अमन और शांति के लिए पूजा अर्चना की गई। इस पूजा अर्चना में गांव के समस्त लोग शामिल हुए। पूजा अर्चना की अगुवाई नायके बाबा धनंजय हांसदा ने की। नायके बाबा ने बताया कि गांव में किसी तरह की रोग, बीमारी समेत अन्य किसी तरह का अपशगुन नहीं हो, इस मकसद से आदिकाल से गांव में पूजा होती आ रही है, जिसमें गांव के समस्त लोग शामिल होते हैं। परमपिता परमेश्वर, मरंग बुरु, जाहेर आयो समेत अन्य देवी देवताओं के चरणों में नतमस्तक होकर ग्रामवासियों ने प्रार्थना किया और उनका आशीष ग्रहण किया। इस दौरान ग्रामीणों ने गांव की विभिन्न समस्याओं पर विचार मंथन भी किया। ग्रामीणों ने गांव की सामाजिक, सांस्कृतिक, आर्थिक, राजनीतिक हर तरह की समस्या को एकजुट होकर निदान करने का संकल्प लिया। ᱡᱚᱦᱟᱨ, ᱤᱧ ᱱᱤᱨᱚᱧᱡᱚᱱ ᱦᱟᱸᱥᱫᱟ, ᱠᱚᱭᱟᱥᱳᱞ ᱢᱟᱹᱣᱡᱟᱹ ᱨᱤᱱᱤᱡ ᱢᱤᱫ ᱢᱟᱹᱡᱷᱤ ᱦᱚᱯᱚᱱ᱾ ᱛᱮᱦᱮᱧ ᱟᱞᱮ ᱱᱚᱣᱟ ᱢᱟᱹᱣᱡᱟᱹ ᱨᱮ ᱢᱟᱜᱽ ᱥᱟᱞᱮ ᱯᱚᱨ ᱚᱡᱷᱟ ᱞᱮ ᱵᱚᱸᱜᱟ ᱠᱮᱜᱼᱟ᱾ ᱱᱚᱣᱟ ᱚᱡᱷᱟ ᱵᱚᱸᱜᱟ ᱨᱮᱱᱟᱜ ᱢᱩᱞ ᱠᱟᱨᱚᱱ ᱫᱚ ᱱᱚᱣᱟ ᱠᱟᱱᱟ, ᱡᱟᱦᱟᱸ ᱚᱠᱛᱚ ᱨᱮ ᱟᱵᱚᱨᱮᱱ ᱠᱷᱮᱨᱣᱟᱞ ᱦᱚᱯᱚᱱ ᱠᱚ ᱦᱚᱥᱯᱤᱴᱟᱞ, ᱰᱟᱠᱛᱟᱨᱤ ᱵᱮᱵᱚᱥᱛᱷᱟ ᱵᱟᱝ ᱛᱟᱦᱮᱸ ᱠᱟᱱᱟ, ᱩᱱ ᱚᱠᱛᱚ ᱨᱮ ᱢᱤᱢᱤᱫ ᱜᱚᱴᱟᱝ ᱢᱟᱹᱣᱡᱟᱹ ᱨᱮ ᱱᱟᱱᱟᱫᱤ ᱨᱳᱜᱽ ᱟᱡᱟᱨ ᱠᱚ ᱦᱤᱡᱩᱜ ᱛᱟᱦᱮᱸᱫ᱾ ᱚᱱᱟ ᱫᱚ ᱦᱚᱲ ᱦᱚᱯᱚᱱ ᱪᱮᱛᱟᱱ ᱨᱮᱦᱚᱸ ᱟᱨ ᱟᱵᱚᱨᱮᱱ ᱟᱹᱥᱩᱞ ᱟᱠᱟᱱ ᱢᱮᱨᱚᱢ ᱰᱟᱝᱨᱤ ᱪᱮᱛᱟᱱ ᱨᱮ, ᱚᱱᱟ ᱡᱟᱛᱮ ᱟᱞᱚ ᱵᱚᱞᱚᱱ ᱢᱟ, ᱚᱱᱟ ᱯᱟᱹᱛᱭᱟᱹᱣ ᱫᱚᱦᱚ ᱠᱟᱛᱮᱫ ᱜᱮ ᱦᱟᱯᱲᱟᱢ ᱠᱚᱦᱚᱸ ᱠᱚ ᱵᱚᱸᱜᱟ ᱵᱩᱨᱩ ᱞᱮᱫ ᱛᱟᱦᱮᱸᱫ᱾ ᱟᱨ ᱚᱱᱟ ᱫᱤᱥᱟᱹ ᱠᱟᱛᱮᱫ ᱜᱮ ᱛᱮᱦᱮᱧ ᱟᱞᱮ ᱦᱚᱸ ᱱᱚᱜᱼᱚᱭ ᱞᱮ ᱵᱚᱸᱜᱟᱭᱮᱫᱼᱟ ᱟᱨ ᱵᱚᱸᱜᱟ ᱤᱫᱤᱭᱮᱫᱼᱟ ᱞᱮ᱾ ᱟᱨ ᱛᱮᱦᱮᱧ ᱱᱩᱭ ᱟᱞᱮ ᱡᱟᱦᱟᱸ ᱢᱟᱹᱡᱷᱤ ᱵᱟᱵᱟ, ᱩᱱᱤ ᱨᱟᱢᱮᱥᱣᱚᱨ ᱦᱟᱸᱥᱫᱟᱣᱟᱜ ᱟᱹᱭᱩᱨ ᱛᱮ, ᱡᱚᱜᱽ ᱢᱟᱹᱡᱷᱤ ᱥᱟᱞᱠᱷᱩ ᱥᱚᱨᱮᱱ, ᱜᱚᱰᱮᱛ ᱥᱟᱦᱮᱵᱽᱨᱟᱢ ᱴᱩᱰᱩ, ᱥᱟᱶᱛᱮ ᱢᱟᱹᱡᱷᱤ ᱦᱚᱯᱚᱱ ᱠᱚ ᱟᱭᱢᱟ ᱠᱚ ᱥᱮᱴᱮᱨ ᱠᱚ ᱛᱟᱦᱮᱸ ᱠᱟᱱᱟ᱾ ᱟᱨ ᱱᱚᱜᱼᱚᱭ ᱱᱚᱣᱟ ᱵᱚᱸᱜᱟ ᱵᱩᱨᱩ ᱠᱟᱹᱢᱤ ᱞᱮ ᱥᱟᱹᱛ ᱠᱮᱜᱼᱟ᱾